ᱥᱟᱱᱟᱢ ᱠᱚᱜᱮ ᱥᱟᱹᱜᱩᱱ ᱡᱚᱦᱟᱨ, ᱤᱧ ᱡᱚᱢᱩᱱᱟ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱛᱚ ᱛᱮᱦᱮᱧᱟᱜ ᱵᱞᱚᱜ ᱨᱮᱫᱚ ᱱᱟᱦᱟᱜ ᱥᱟᱡᱟᱣ ᱥᱟᱯᱲᱟᱣ ᱟᱠᱟᱱᱟ ᱵᱚᱱ ᱱᱚᱜᱼᱚ ᱱᱚᱝᱠᱟ᱾ ᱟᱨ ᱚᱱᱟ ᱨᱮᱱᱟᱜ ᱠᱟᱨᱚᱱ ᱫᱚ ᱱᱟᱦᱟᱜ ᱦᱩᱭᱩᱜ ᱠᱟᱱᱟ ᱯᱟᱸᱡᱟ ᱴᱷᱮᱠᱟ ᱵᱚᱱ ᱪᱟᱞᱟᱜ ᱠᱟᱱᱟ᱾ ᱢᱟᱹᱭ ᱜᱤᱫᱽᱨᱟᱹ ᱱᱟᱦᱟᱜ ᱛᱟᱵᱚᱱᱮ ᱴᱷᱟᱶ ᱟᱠᱟᱱᱟ᱾ ᱵᱚᱱᱠᱟᱴᱷᱤ ᱠᱚ ᱢᱮᱛᱟᱜᱼᱟ᱾ ᱵᱚᱱᱠᱟᱴᱷᱤ᱾ ᱵᱚᱱᱠᱟᱴᱷᱤ ᱜᱨᱟᱢ ᱨᱮ, ᱦᱳᱭ᱾ ᱟᱫᱚ ᱚᱸᱰᱮ ᱜᱮ ᱱᱟᱦᱟᱜ ᱵᱚᱱ ᱪᱟᱞᱟᱜ ᱠᱟᱱᱟ ᱯᱟᱸᱡᱟ ᱴᱷᱮᱠᱟ, ᱚᱱᱟ ᱠᱷᱟᱹᱛᱤᱨ ᱵᱚᱱ ᱚᱰᱚᱠ ᱟᱠᱟᱱᱟ᱾ ᱦᱮᱸ᱾ ᱱᱩᱠᱤᱱ ᱫᱚ ᱱᱟᱦᱟᱜ ᱠᱟᱛᱷᱟ ᱵᱷᱤᱲᱟᱹᱣ ᱠᱤᱱ ᱟᱨ ᱟᱵᱚ ᱫᱚ ᱱᱟᱦᱟᱜ ᱡᱟᱝ ᱯᱟᱸᱡᱟ ᱠᱤᱱ᱾ ᱡᱟᱝ ᱯᱟᱸᱡᱟ ᱠᱤᱱ ᱟᱹᱞᱤᱧ ᱫᱚ, ᱟᱯᱟᱵᱟᱨᱮ ᱡᱟᱝ ᱯᱟᱸᱡᱟ ᱠᱤᱱ ᱱᱟᱦᱟᱜ᱾ ᱟᱨ ᱪᱟᱞᱟᱣ ᱞᱮᱱ ᱜᱮᱵᱚᱱ, ᱚᱠᱟ ᱟᱹᱛᱩ ᱵᱚᱱ ᱪᱟᱞᱟᱜ ᱠᱟᱱᱟ ᱚᱱᱟ ᱠᱚᱵᱚᱱ ᱧᱮᱞᱟ᱾ ᱟᱨ ᱟᱹᱛᱩ ᱢᱟ ᱱᱟᱦᱟᱜ ᱠᱤᱱ ᱞᱟᱹᱭ ᱠᱮᱫ ᱵᱚᱱᱠᱟᱴᱷᱤ ᱪᱮ? ᱵᱚᱱᱠᱟᱴᱷᱤ, ᱦᱳᱭ᱾ ᱟᱹᱞᱤᱧ ᱦᱚᱸ ᱵᱟᱹᱞᱤᱧ ᱩᱭᱦᱟᱹᱨ ᱫᱟᱲᱮᱭᱟᱜᱼᱟ, ᱚᱱᱟᱛᱮ ᱱᱟᱦᱟᱜ ᱵᱟᱹᱞᱤᱧ ᱞᱟᱹᱭ ᱫᱟᱲᱮᱭᱟᱜ ᱠᱟᱱᱟ᱾ ᱴᱷᱤᱠ ᱜᱮᱭᱟ, ᱥᱮᱴᱮᱨ ᱞᱮᱱ ᱜᱮᱵᱚᱱ᱾ ᱜᱚᱲᱢᱩᱰᱟᱹ ᱢᱟᱹᱡᱷᱤ ᱵᱟᱵᱟ ᱴᱷᱮᱱ ᱠᱷᱚᱱ ᱫᱚ ᱱᱟᱦᱟᱜ ᱱᱤᱛᱚᱜ ᱫᱚ ᱟᱥᱟᱢᱤ ᱚᱲᱟᱜ ᱵᱚᱱ ᱪᱟᱞᱟᱜ ᱠᱟᱱᱟ᱾ ᱱᱚᱜᱼᱚᱭ ᱛᱚ ᱱᱟᱦᱟᱜ ᱢᱟᱹᱡᱷᱤ ᱚᱲᱟᱜ ᱫᱚ᱾ ᱥᱮᱴᱮᱨ ᱠᱟᱱᱟ ᱵᱚᱱ, ᱯᱮᱲᱟ ᱚᱲᱟᱜ ᱵᱚᱱ ᱵᱚᱞᱚᱱ ᱞᱟᱹᱜᱤᱫ ᱱᱤᱛᱚᱜ ᱫᱚ ᱱᱟᱦᱟᱜ᱾ ᱚᱱᱟ ᱵᱟᱹᱞᱴᱤ᱾ ᱟᱪᱪᱷᱟ, ᱢᱟᱹᱡᱷᱤ ᱵᱟᱵᱟ᱾ ᱩᱱᱤ ᱫᱚ ᱟᱯᱮ ᱩᱱᱤ ᱠᱤᱢᱤᱱ ᱢᱟᱹᱭ ᱠᱷᱚᱱ ᱦᱩᱰᱤᱧ? ᱢᱟᱨᱟᱝᱟ? ᱢᱟᱨᱟᱝᱤᱡ ᱠᱟᱱᱟᱭ ᱱᱩᱭ ᱫᱚ᱾ ᱦᱳᱭ᱾ ᱟᱨ ᱵᱟᱹᱦᱩ ᱵᱚᱭᱦᱟ᱾ ᱦᱳᱭ᱾ ᱱᱩᱭ ᱫᱚ ᱢᱟᱨᱟᱝᱟ᱾ ᱢᱟᱨᱟᱝᱟ᱾ ᱦᱟᱹᱱᱤ, ᱩᱱᱤ ᱫᱚ ᱱᱟᱜ ᱦᱩᱰᱤᱧᱟᱭ᱾ ᱦᱳᱭ᱾ ᱫᱟᱫᱟ᱾ ᱟᱨ ᱱᱩᱭ ᱦᱚᱸ ᱱᱟᱜ ᱫᱟᱫᱟ ᱠᱟᱱ ᱜᱮᱭᱟᱭ᱾ ᱫᱟᱫᱟ ᱜᱮ᱾ ᱱᱩᱭ ᱦᱚᱸ ᱱᱟᱜ ᱢᱟᱨᱟᱝ ᱜᱮ᱾ ᱟᱡ ᱢᱟᱨᱟᱝᱵᱟ ᱦᱚᱯᱚᱱ᱾ ᱟᱨ ᱟᱹᱞᱤᱧ ᱫᱚ ᱜᱚᱲᱚᱢ ᱦᱟᱲᱟᱢ ᱠᱟᱱᱟᱞᱤᱧ᱾ ᱠᱟᱠᱟ᱾ ᱡᱟᱦᱟᱸ ᱛᱤᱱᱟᱹᱜ ᱜᱮ ᱱᱟᱦᱟᱜ ᱠᱟᱹᱢᱤ ᱦᱚᱨᱟ ᱠᱚ ᱛᱟᱦᱮᱸ ᱞᱮᱱ, ᱢᱟᱹᱡᱷᱤ ᱥᱟᱞᱟᱜ ᱠᱚ ᱠᱟᱛᱷᱟ, ᱛᱟᱨᱯᱚᱨᱮ ᱱᱚᱰᱮᱱᱤᱡ ᱵᱟᱵᱟ ᱦᱚᱲ ᱛᱟᱹᱠᱤᱱ ᱟᱨ ᱵᱟᱝ ᱟᱥᱟᱢᱤ ᱥᱟᱞᱟᱜ ᱠᱟᱛᱷᱟ ᱠᱚ ᱛᱟᱦᱮᱸ ᱞᱮᱱ, ᱚᱱᱟ ᱠᱚᱫᱚ ᱱᱟᱦᱟᱜ ᱠᱟᱛᱷᱟ ᱦᱩᱭ ᱠᱟᱛᱮ, ᱞᱮᱴᱚ ᱠᱚᱫᱚ ᱱᱟᱦᱟᱜ ᱵᱚᱱ ᱡᱚᱢ ᱠᱮᱜᱼᱟ, ᱦᱟᱺᱰᱤ ᱠᱚᱦᱚᱸ ᱵᱚᱱ ᱧᱩ ᱠᱮᱜᱼᱟ᱾ ᱱᱤᱛᱚᱜ ᱫᱚ ᱵᱟᱹᱠᱤᱭᱮᱱᱟ ᱫᱟᱠᱟ ᱡᱚᱢ, ᱟᱨ ᱤᱱᱟᱹ ᱯᱚᱨᱮ ᱫᱚ ᱱᱟᱦᱟᱜ ᱤᱫᱤ ᱛᱟᱨᱟ ᱠᱤᱱᱟ ᱵᱚᱱ ᱵᱤᱴᱤ ᱛᱟᱹᱠᱤᱱ ᱦᱚᱸ᱾ ᱟᱨ ᱩᱱ ᱡᱚᱦᱚᱜ ᱜᱮ ᱱᱟᱦᱟᱜ ᱵᱚᱱ ᱧᱮᱞ ᱠᱤᱱᱟ ᱵᱤᱴᱤ ᱛᱟᱹᱠᱤᱱ ᱦᱚᱸ ᱟᱨ ᱡᱟᱶᱟᱭ ᱛᱟᱹᱠᱤᱱ ᱦᱚᱸ ᱱᱟᱦᱟᱜ᱾ ᱛᱚᱵᱮ ᱵᱤᱴᱤ ᱱᱟᱦᱟᱜ ᱛᱟᱵᱚ ᱡᱟᱦᱟᱸ ᱨᱮ ᱴᱷᱟᱶ ᱟᱠᱟᱱᱟᱭ, ᱚᱸᱰᱮᱱᱟᱜ ᱚᱲᱟᱜ ᱠᱚᱜᱮ ᱵᱚᱱ ᱧᱮᱞ ᱵᱟᱲᱟ ᱧᱚᱜᱟ᱾ ᱟᱨ ᱟᱹᱛᱩ ᱧᱩᱛᱩᱢ ᱯᱮ ᱵᱟᱰᱟᱭ ᱜᱮᱭᱟ ᱱᱟᱦᱟᱜ ᱛᱟᱵᱚᱱ, ᱮᱱᱟᱝ ᱨᱮᱞᱤᱧ ᱞᱟᱹᱭᱟᱫ ᱯᱮ ᱛᱟᱦᱮᱸᱫ, ᱜᱚᱲᱢᱩᱰᱟ᱾ ᱱᱚᱣᱟ ᱫᱚ ᱱᱟᱦᱟᱜ ᱵᱚᱱᱠᱟᱹᱴᱷᱤ ᱥᱩᱨ ᱨᱮ ᱯᱟᱲᱟᱜ ᱠᱟᱱᱟ, ᱵᱤᱡᱚᱭᱛᱟᱲᱟ ᱵᱞᱚᱠ᱾ ᱛᱚᱵᱮ ᱧᱮᱞ ᱧᱚᱜ ᱞᱮᱜᱮ ᱵᱚᱱ᱾ ᱱᱚᱜᱼᱚ ᱱᱚᱝᱠᱟ᱾ ᱟᱨ ᱟᱞᱮ ᱫᱚ ᱮᱱᱛᱮ ᱫᱚ ᱵᱟᱡᱟᱨ ᱦᱚᱸ ᱥᱩᱨ ᱜᱮᱫᱚ, ᱮᱱᱠᱷᱟᱱ ᱡᱚᱛᱚ ᱵᱟᱝ, ᱵᱟᱡᱟᱨ ᱦᱚᱸᱞᱮ ᱥᱩᱨᱩᱜ ᱜᱮᱫᱚ, ᱦᱟᱴ ᱨᱮᱭᱟᱜ ᱫᱚ ᱚᱱᱮ ᱠᱚ ᱯᱤᱥᱠᱤᱡ ᱟᱛᱮᱢ ᱟᱹᱜᱩᱭ ᱫᱚ ᱡᱟᱦᱟᱱᱟᱜ ᱜᱮ᱾ ᱵᱟᱡᱟᱨ ᱨᱮ ᱫᱟᱠᱟ ᱠᱚᱵᱚᱱ ᱡᱚᱢ ᱠᱮᱜᱼᱟ, ᱱᱤᱛᱚᱜ ᱫᱚ ᱱᱟᱦᱟᱜ ᱵᱤᱫᱟᱹᱭ ᱥᱤᱱ ᱠᱟᱱᱟ, ᱚᱰᱚᱠᱚᱜ ᱞᱟᱹᱜᱤᱫ ᱵᱚᱱ᱾ ᱱᱩᱠᱤᱱ ᱛᱚᱨᱟ ᱛᱟᱵᱚᱱ᱾ ᱞᱟᱸᱫᱟ ᱫᱚ ᱞᱟᱸᱫᱟ ᱧᱚᱜ ᱰᱟᱴᱟ ᱫᱚ ᱮᱥᱮᱫ ᱠᱟᱜ ᱢᱮ᱾ ᱱᱟᱛᱮ ᱠᱚᱭᱚᱜ ᱵᱤᱱ, ᱦᱳᱭ᱾ ᱦᱚᱸ᱾ ᱟᱫᱚ ᱮᱱᱠᱷᱟᱱ ᱯᱷᱳᱴᱳᱭᱮᱫ ᱠᱤᱱ ᱫᱚ, ᱮᱱᱠᱷᱟᱱ ᱱᱚᱰᱮ ᱫᱚ ᱵᱟᱹᱠᱤᱱ ᱦᱮᱡ ᱩᱰᱩᱠᱚᱜᱼᱟ᱾ ᱵᱟᱝ᱾ ᱮᱴᱟᱜ ᱠᱤᱪᱷᱩ ᱫᱚ᱾ ᱟᱨᱦᱚᱸ ᱡᱚᱴᱟᱣ ᱟᱹᱜᱩ ᱛᱚᱨᱟ ᱞᱮ᱾ ᱦᱳᱭ᱾ ᱟᱹᱜᱩ ᱵᱟᱠᱷᱟᱱ ᱫᱚ ᱢᱮᱱ ᱵᱟᱹᱲᱤᱡᱟᱵᱚ᱾ ᱦᱳᱭ, ᱢᱮᱱ ᱵᱟᱹᱲᱤᱡ ᱜᱮ᱾ ᱦᱮᱸ, ᱥᱟᱵᱟᱥ᱾ ᱦᱳᱭ, ᱢᱟ᱾ ᱱᱚᱛᱮ ᱫᱚ ᱩᱠᱟᱹᱢ ᱵᱩᱨᱩ᱾ ᱚᱱᱟ ᱞᱮᱠᱟ ᱦᱟᱨᱟ ᱠᱚᱵᱤᱱ, ᱦᱮᱸ᱾ ᱫᱮᱞᱟ ᱵᱚᱱ ᱛᱚᱵᱮ, ᱚᱰᱚᱠ ᱤᱫᱤᱜ ᱟᱵᱚᱱ᱾ ᱟᱫᱚ ᱡᱟᱶᱟᱭ, ᱡᱟᱶᱟᱭ ᱫᱚ ᱟᱹᱞᱤᱧ ᱱᱚᱛᱮ ᱠᱷᱚᱱ ᱞᱤᱧ ᱢᱮᱱᱮᱫᱼᱟ᱾ ᱮ ᱡᱟᱶᱟᱭ, ᱮ ᱵᱷᱟᱹᱭ᱾ ᱱᱤᱦᱟᱹᱛᱤ, ᱱᱤᱦᱟᱹᱛᱤ᱾ ᱡᱚᱦᱟᱨ ᱵᱟᱲᱟ ᱠᱚ ᱦᱩᱭ ᱵᱟᱲᱟ ᱠᱟᱛᱮ ᱱᱤᱛᱚᱜ ᱵᱤᱫᱟᱹᱭᱚᱜ ᱠᱟᱱᱟ ᱱᱟᱜ ᱵᱚᱱ᱾ ᱪᱮᱫ ᱛᱮᱫ ᱫᱚ ᱵᱟᱹᱱᱩᱜᱼᱟ ᱚᱸᱰᱮ ᱢᱟᱲᱟᱝ ᱨᱮᱫᱚ? ᱪᱮᱫ ᱢᱮᱱᱟᱜᱼᱟ? ᱠᱚᱭᱚᱜ ᱨᱩᱣᱟᱹᱲᱟ ᱢᱮᱜᱮ ᱪᱚᱝ᱾ ᱞᱟᱜᱟᱭ ᱮᱱ ᱛᱚᱵᱮ᱾ ᱟᱨ ᱛᱚᱞ ᱧᱚᱜ ᱠᱟᱜ ᱢᱮᱥᱮ ᱯᱟᱹᱪᱷᱞᱟᱹ ᱠᱷᱚᱱ᱾ ᱫᱩᱲᱩᱵ ᱢᱮ, ᱟᱨ ᱱᱚᱛᱮ ᱵᱟᱭ ᱱᱚᱛᱮ ᱫᱟᱲᱮᱭᱟᱜᱼᱟ᱾ ᱥᱩᱨ ᱢᱮ, ᱥᱩᱨ ᱢᱮ, ᱚᱱᱟ ᱥᱩᱨ ᱨᱮ᱾ ᱡᱚᱛᱚ ᱠᱚ ᱛᱩᱫ ᱢᱮ᱾ ᱵᱟᱵᱟ ᱨᱮ᱾ ᱱᱚᱰᱮ ᱜᱮ ᱡᱚᱛᱚ ᱠᱚ ᱥᱮᱴᱮᱨ ᱮᱱᱟ᱾ ᱚ, ᱛᱚᱵᱮ ᱫᱚ ᱵᱟᱝ, ᱚᱲᱟᱜ ᱵᱟᱝ᱾ ᱥᱮᱴᱮᱨ ᱟᱠᱟᱱᱟ ᱠᱚ, ᱥᱮᱴᱮᱨ ᱟᱠᱟᱱᱟ᱾ ᱢᱟ, ᱫᱷᱚᱨᱟᱭᱮᱢ ᱪᱮ ᱵᱟᱝ? ᱵᱟᱹᱛᱤ ᱮᱢᱟᱹᱧ ᱵᱟᱠᱷᱟᱱ᱾ ᱨᱚᱲ ᱩᱱᱟᱹᱜ ᱟᱹᱣᱨᱤ ᱪᱮᱫ ᱫᱚ, ᱱᱩᱭ ᱠᱟᱴᱠᱚᱢ ᱫᱚ᱾ ᱟᱹᱰᱤ ᱡᱳᱨ ᱚᱡᱽᱨᱟ ᱟᱠᱟᱱᱟᱭ᱾ ᱢᱟᱭ ᱥᱩᱱᱩᱢ ᱠᱚ ᱥᱩᱨ ᱟᱵᱤᱱ᱾ ᱦᱮᱸ, ᱠᱟᱴᱠᱚᱢ ᱫᱚ ᱜᱮ᱾ ᱥᱟᱵᱚᱱ ᱫᱚ ᱥᱟᱢᱯᱩ ᱠᱚ ᱢᱮᱱ ᱢᱮ, ᱥᱟᱢᱯᱩ ᱠᱚ ᱢᱮᱱ ᱢᱮ᱾ ᱞᱟᱭᱤᱱ ᱨᱮ ᱢᱮᱱᱟᱜ ᱠᱚᱣᱟ ᱛᱟᱵᱚᱱ᱾ ᱵᱟᱹᱠᱤ᱾ ᱢᱟᱨᱮ ᱠᱟᱴᱠᱚᱢ, ᱢᱟᱨᱮ ᱠᱟᱴᱠᱚᱢ᱾ ᱢᱚᱪᱲᱟ᱾ ᱢᱟᱭ ᱦᱚᱸ᱾ ᱢᱚᱪᱲᱟ᱾ ᱢᱟᱨᱮ ᱠᱟᱴᱠᱚᱢ᱾ ᱵᱮᱥ ᱴᱷᱤᱠ ᱵᱟᱢ ᱥᱟᱯᱷᱟ ᱟᱠᱟᱫ ᱪᱮ ᱚᱱᱮ? ᱦᱮᱸ? ᱚᱱᱟ ᱠᱚ ᱫᱷᱩᱲᱤ ᱧᱮᱞᱚᱜ ᱠᱟᱱᱟ᱾ ᱠᱟᱴᱠᱚᱢ ᱨᱚᱲᱟ᱾ ᱟᱪᱪᱷᱟ᱾ ᱟᱪᱪᱷᱟ, ᱦᱩᱭᱱᱟ᱾ ᱤᱱᱟᱹᱜ ᱜᱮ᱾ ᱤᱱᱟᱹᱜ ᱜᱮ᱾ ᱛᱟᱦᱞᱮ ᱦᱩᱭᱱᱟ ᱤᱱᱟᱹᱜ ᱜᱮ᱾ ᱟᱫᱚ ᱵᱟᱝ, ᱱᱚᱰᱮ ᱠᱚ ᱧᱩ ᱫᱟᱜ ᱠᱟᱜ ᱪᱮ ᱵᱟᱝ? ᱟᱨ ᱛᱤᱱᱟᱹᱜ ᱜᱮ? ᱢᱟᱨᱟᱝ ᱠᱟᱴᱠᱚᱢ ᱫᱚ ᱟᱹᱰᱤ ᱦᱩᱰᱤᱧ ᱜᱮ ᱧᱮᱞᱚᱜ ᱠᱟᱱ ᱫᱚ᱾ ᱵᱚᱲᱡᱟ ᱥᱮᱴᱮᱨ ᱮᱱᱟ᱾ ᱢᱟᱨᱟᱝ ᱠᱟᱴᱠᱚᱢ᱾ ᱢᱟᱨᱟᱝ ᱠᱟᱴᱠᱚᱢ ᱫᱚ ᱟᱬᱜᱚᱱ ᱜᱮᱭᱟ᱾ ᱱᱩᱭ ᱫᱚ᱾ ᱡᱚᱦᱟᱨ ᱧᱚᱜ ᱟᱠᱚ ᱵᱤᱱ᱾ ᱞᱚᱦᱚᱫᱚᱜ ᱠᱟᱱᱟ᱾ ᱦᱟᱞᱟᱝ ᱢᱮ᱾ ᱵᱟᱠᱚ ᱤᱫᱤᱭᱟ ᱫᱚ ᱚᱠᱟᱨᱮ ᱵᱟᱠᱷᱟᱱ? ᱞᱚᱦᱚᱫᱚᱜ ᱠᱟᱱᱟ᱾ ᱦᱟᱞᱟᱝ ᱢᱮ ᱵᱤᱴᱤ᱾ ᱟᱯᱮ ᱟᱹᱰᱤ ᱜᱟᱱ ᱠᱟᱴᱠᱚᱢ ᱢᱮᱱᱟᱜ ᱠᱚᱣᱟ᱾ ᱟᱹᱰᱤ ᱜᱟᱱ ᱠᱟᱴᱠᱚᱢ ᱢᱮᱱᱟᱜ ᱠᱚᱣᱟ᱾ ᱟᱹᱰᱤ ᱡᱚᱜᱚ ᱠᱟᱱᱟ ᱠᱚ᱾ ᱥᱟᱵ ᱢᱮ ᱵᱤᱴᱤ᱾ ᱱᱚᱛᱮ ᱨᱮ ᱛᱟᱵᱚᱱ ᱟᱨᱦᱚᱸ ᱠᱟᱴᱠᱚᱢ ᱢᱮᱱᱟᱜ ᱠᱚᱣᱟ᱾ ᱱᱩᱭ ᱫᱚᱦᱚᱭᱟᱢ ᱛᱚᱵᱮ, ᱱᱩᱭ᱾ ᱱᱚᱛᱮ ᱠᱚᱭᱚᱜ ᱢᱮ᱾ ᱟᱪᱪᱷᱟ, ᱜᱚᱲᱚᱢ ᱡᱟᱶᱟᱭ᱾ ᱦᱚᱸ᱾ ᱮᱰᱨᱮᱥ ᱫᱚ ᱥᱮ ᱮᱰᱨᱮᱥ ᱛᱮᱜᱮ ᱵᱚᱱ ᱦᱮᱡ ᱟᱠᱟᱱᱟ ᱛᱚ, ᱯᱟᱪᱷᱮ ᱵᱷᱩᱞ ᱜᱮᱭᱟ? ᱵᱟᱝ, ᱴᱷᱤᱠ ᱜᱮᱭᱟ᱾ ᱴᱷᱤᱠ ᱜᱮᱭᱟ ᱪᱮ? ᱯᱟᱪᱷᱮ, ᱵᱟᱝ ᱜᱚ, ᱦᱮᱸ? ᱯᱟᱪᱷᱮ ᱵᱷᱩᱞ ᱮᱰᱨᱮᱥ ᱚᱠᱟ ᱠᱚᱨᱮ? ᱱᱩᱭ ᱪᱮᱫ ᱮ ᱠᱚᱭᱚᱜ ᱵᱟᱲᱟᱭᱮᱫᱼᱟ? ᱦᱮᱸ? ᱡᱷᱤ ᱟᱨ ᱢᱟ, ᱠᱩᱢᱟᱹᱝ ᱢᱟᱢᱟ ᱧᱮᱧᱮᱞ ᱞᱤᱧ ᱦᱮᱡ ᱮᱱᱟ᱾ ᱠᱚᱭᱚᱜ᱾ ᱱᱟᱣᱟ ᱠᱟᱴᱠᱚᱢ᱾ ᱧᱩᱛᱩᱢ ᱛᱟᱢ ᱞᱟᱹᱭ ᱢᱮ, ᱠᱟᱴᱠᱚᱢ᱾ ᱜᱟᱰᱟ ᱠᱟᱴᱠᱚᱢ ᱠᱟᱱᱟ ᱱᱩᱭ ᱫᱚ᱾ ᱪᱮ ᱯᱩᱠᱷᱨᱤ ᱠᱟᱴᱠᱚᱢ? ᱦᱮᱸ ᱢᱟᱹᱭ? ᱯᱩᱠᱷᱨᱤ ᱠᱟᱴᱠᱚᱢ? ᱪᱮ ᱰᱷᱚᱰᱟ? ᱤᱧ ᱦᱚᱸ ᱠᱩᱲᱤᱧ ᱦᱩᱭ ᱠᱚᱜ ᱠᱷᱟᱱ ᱠᱟᱴᱠᱚᱢ ᱠᱮᱫ ᱠᱤᱱᱟᱹᱧ᱾ ᱪᱮᱫ ᱞᱮᱠᱟ ᱞᱟᱸᱫᱟᱭᱮᱫ ᱠᱟᱴᱠᱚᱢ ᱧᱮᱞᱮ ᱢᱮᱱᱛᱮ ᱠᱷᱤᱡ ᱠᱷᱤᱡᱩᱜ ᱠᱟᱱᱟ᱾ ᱤᱭᱟᱹ ᱫᱮᱠᱷᱟᱣ ᱢᱮ, ᱥᱠᱮᱱᱟᱨ᱾ ᱯᱮᱢᱮᱱᱴ ᱛᱟᱢ ᱜᱟᱱᱚᱜᱼᱟ ᱪᱮ ᱵᱟᱝ ᱚᱱᱞᱟᱭᱤᱱ ᱛᱮ? QR ᱫᱮᱠᱷᱟᱣ ᱢᱮ, QR᱾ ᱟᱢᱟᱜ ᱞᱚᱦᱚᱫ ᱪᱟᱵᱟᱜ ᱠᱟᱱᱟ ᱛᱚ᱾ ᱦᱩᱭᱱᱟ᱾ ᱦᱟᱱᱮ, ᱦᱟᱱᱮ ᱞᱚᱦᱚᱫ ᱮᱱᱟ ᱛᱟᱢ, ᱞᱚᱜᱚᱱ ᱨᱚᱦᱚᱲ ᱢᱮ᱾ ᱦᱟᱯᱮ ᱱᱟᱦᱟᱜ, ᱜᱟᱯᱟ ᱵᱟᱠᱚ ᱤᱫᱤᱭᱟ᱾ ᱚᱠᱚᱭ ᱛᱟᱹᱠᱤᱱ ᱫᱚ? ᱪᱤᱠᱟᱹᱭᱮᱱᱟ? ᱫᱟᱜ ᱢᱮᱨᱤᱡ᱾ ᱠᱟᱴᱠᱚᱢ, ᱠᱟᱴᱠᱚᱢ ᱫᱚ ᱮᱭ, ᱤᱭᱟᱹ᱾ ᱮᱭ, ᱮᱭ, ᱮᱭ᱾ ᱦᱩᱭᱱᱟ᱾ ᱫᱤᱫᱤ᱾ ᱮ ᱫᱤᱫᱤ᱾ ᱥᱟᱰᱮ ᱵᱟᱭ ᱟᱸᱡᱚᱢᱚᱜ ᱠᱟᱱᱟ᱾ ᱦᱳᱭ᱾ ᱫᱤᱫᱤ, ᱡᱚᱦᱟᱨ᱾ ᱦᱮᱸ᱾ ᱥᱟᱰᱮ᱾ ᱢᱩᱴ ᱵᱟᱝ ᱫᱩᱫ ᱠᱟᱭ ᱯᱮ᱾ ᱯᱩᱸᱰᱚᱜ ᱠᱟᱱ ᱫᱚ᱾ ᱚᱸᱰᱮ ᱫᱚ ᱵᱟᱭ ᱜᱟᱱᱚᱜᱼᱟ᱾ ᱴᱷᱟᱹᱣᱠᱟᱹ ᱫᱚᱦᱚ᱾ ᱪᱮᱛᱟᱱ ᱠᱷᱚᱱ ᱧᱩᱨ ᱵᱤᱱ, ᱥᱟᱰᱮ ᱵᱟᱭ ᱥᱟᱰᱮ ᱠᱟᱱᱟ᱾ ᱟᱹᱰᱤ ᱜᱟᱱ ᱧᱩᱨ ᱮᱱᱟ᱾ ᱦᱩᱭᱱᱟ, ᱦᱩᱭᱱᱟ᱾ ᱟᱯᱮ ᱱᱟᱜ ᱵᱚᱱ ᱨᱟᱢᱚᱜᱼᱟ ᱫᱟᱜ ᱨᱮ᱾ ᱟᱫᱚ ᱪᱟᱵᱟᱜᱼᱟ ᱱᱟᱦᱟᱜ᱾ ᱦᱩᱭᱱᱟ? ᱡᱚᱛᱚ ᱜᱨᱩᱯ ᱜᱨᱩᱯ ᱨᱮ᱾